ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱤᱧ ᱜᱮ ᱡᱚᱭᱥᱮᱱ ᱴᱩᱰᱩ᱾ ᱛᱮᱦᱮᱧ ᱫᱚ ᱜᱟᱛᱮ ᱠᱚ ᱟᱵᱚ ᱠᱚ ᱛᱟᱞᱟᱨᱮ ᱢᱤᱫ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱮᱱᱟ᱾ ᱱᱚᱣᱟ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱤᱫ ᱠᱩᱲᱤ ᱨᱮᱱ ᱵᱟᱨᱭᱟ ᱡᱟᱶᱟᱭ᱾ ᱦᱳᱭ ᱜᱟᱛᱮ ᱠᱚ, ᱢᱤᱫ ᱠᱩᱲᱤ ᱨᱮᱱ ᱵᱟᱨᱭᱟ ᱡᱟᱶᱟᱭ᱾ ᱱᱚᱣᱟ ᱠᱟᱹᱦᱱᱤ ᱫᱚ ᱟᱹᱰᱤ ᱤᱭᱩᱱᱤᱠ ᱢᱟᱪᱷᱟ ᱧᱚᱜ ᱜᱮᱭᱟ᱾ ᱛᱚᱵᱮ ᱜᱟᱛᱮ ᱠᱚ, ᱱᱚᱣᱟ ᱠᱟᱹᱦᱱᱤ ᱮᱦᱚᱵ ᱠᱷᱚᱱ ᱢᱩᱪᱟᱹᱫ ᱫᱷᱟᱹᱵᱤᱡ ᱫᱟᱭᱟ ᱠᱟᱛᱮ ᱯᱮ ᱧᱮᱞ ᱛᱟᱵᱚᱱᱟ᱾ ᱡᱤᱞᱤᱧ ᱫᱚ ᱡᱤᱞᱤᱧ ᱜᱮᱭᱟ, ᱮᱱᱛᱮ ᱨᱮᱦᱚᱸ ᱱᱚᱣᱟ ᱠᱟᱹᱦᱱᱤ ᱮᱦᱚᱵ ᱠᱷᱚᱱ ᱢᱩᱪᱟᱹᱫ ᱫᱷᱟᱹᱵᱤᱡ ᱵᱟᱝ ᱯᱮ ᱧᱮᱞ ᱞᱮᱛᱟᱵᱚᱱ ᱠᱷᱟᱱ ᱱᱚᱣᱟ ᱨᱮᱭᱟᱝ ᱥᱤᱵᱤᱞ ᱥᱚᱲᱚᱢ ᱨᱟᱥᱟ ᱵᱟᱝ ᱯᱮ ᱛᱮᱵᱟᱜ ᱫᱟᱲᱮᱭᱟᱛᱟᱵᱚᱱᱟ᱾ ᱟᱨ ᱱᱚᱣᱟ ᱠᱟᱹᱦᱱᱤ ᱱᱟᱯᱟᱭ ᱯᱮ ᱵᱩᱡᱷᱟᱹᱣ ᱛᱟᱵᱚᱱ ᱠᱷᱟᱱ ᱞᱟᱭᱤᱠ ᱛᱟᱵᱚᱱ ᱯᱮ, ᱥᱟᱶᱛᱮ ᱠᱚᱢᱮᱱᱴᱥ ᱛᱟᱵᱚᱱ ᱯᱮ, ᱟᱨ ᱪᱮᱱᱮᱞ ᱨᱮᱯᱮ ᱱᱟᱣᱟᱭ ᱠᱷᱟᱱ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱛᱟᱵᱚᱱ ᱯᱮ, ᱥᱟᱶᱛᱮ ᱵᱮᱞ ᱟᱭᱠᱚᱱ ᱯᱮ ᱯᱨᱮᱥ ᱛᱟᱵᱚᱱᱟ᱾ ᱛᱚᱵᱮ ᱚᱠᱛᱚ ᱵᱟᱝ ᱵᱤᱞᱚᱢ ᱠᱟᱛᱮ ᱫᱮᱞᱟ ᱞᱟᱦᱟ ᱥᱮᱫ ᱵᱚᱱ ᱧᱮᱞ ᱥᱟᱸᱜᱮᱭ ᱢᱟ᱾ ᱢᱤᱫ ᱨᱟᱡᱟᱭ ᱛᱟᱦᱮᱸ ᱠᱟᱱᱟ᱾ ᱩᱱᱤ ᱨᱟᱡᱟ ᱨᱮᱱ ᱫᱚ ᱢᱤᱫᱴᱟᱝ ᱜᱮ ᱠᱚᱲᱟ ᱦᱚᱯᱚᱱᱮ ᱛᱟᱦᱮᱸ ᱠᱟᱱ ᱛᱟᱭᱟ᱾ ᱩᱱᱤ ᱫᱚ ᱨᱟᱡᱽᱠᱩᱢᱟᱨ ᱠᱚ ᱢᱮᱛᱟᱭ ᱠᱟᱱ ᱛᱟᱦᱮᱸᱫ᱾ ᱩᱱᱤ ᱨᱟᱡᱽᱠᱩᱢᱟᱨ ᱫᱚ ᱵᱟᱯᱞᱟᱜ ᱵᱟᱭ ᱨᱮᱵᱮᱱ ᱠᱟᱱ ᱛᱟᱦᱮᱸᱫ᱾ ᱩᱱᱤ ᱫᱚᱭ ᱢᱮᱱᱮᱫ ᱛᱟᱦᱮᱸᱫ, ᱱᱚᱣᱟ ᱫᱤᱥᱚᱢ ᱫᱚ ᱞᱟᱭ ᱞᱮᱴᱷᱟ ᱞᱚᱴᱜᱷᱚᱴ ᱛᱮ ᱯᱮᱨᱮᱡ ᱪᱟᱵᱟᱣ ᱟᱠᱟᱱᱟ᱾ ᱚᱱᱟᱛᱮ ᱩᱱᱤ ᱨᱟᱡᱽᱠᱩᱢᱟᱨ ᱫᱚ ᱵᱟᱯᱞᱟᱜ ᱵᱟᱭ ᱨᱮᱵᱮᱱ ᱠᱟᱱ ᱛᱟᱦᱮᱸᱫ᱾ ᱛᱚᱵᱮ ᱦᱮᱸ, ᱱᱚᱣᱟ ᱠᱟᱛᱷᱟᱭ ᱢᱮᱱᱮᱫ ᱛᱟᱦᱮᱸᱫ, ᱡᱟᱦᱟᱸᱭ ᱠᱩᱲᱤ ᱡᱩᱫᱤ ᱚᱠᱚᱭ ᱥᱟᱶ ᱦᱚᱸ ᱞᱟᱭ ᱞᱮᱴᱷᱟ ᱵᱟᱹᱱᱩᱭᱟ, ᱚᱱᱠᱟᱱ ᱠᱩᱲᱤ ᱥᱟᱶ ᱫᱚᱧ ᱵᱟᱯᱞᱟᱜ ᱜᱮᱭᱟ᱾ ᱛᱚᱵᱮ ᱨᱟᱡᱟ ᱫᱚ ᱟᱹᱰᱤ ᱜᱩᱱᱤ ᱵᱷᱟᱹᱵᱤ ᱨᱮᱭ ᱛᱟᱦᱮᱸ ᱠᱟᱱᱟ ᱡᱮ ᱱᱚᱝᱠᱟᱱ ᱠᱩᱲᱤ ᱪᱤᱠᱟᱹᱛᱮᱧ ᱧᱟᱢᱮᱭᱟ ᱟᱨ ᱪᱤᱠᱟᱹ ᱞᱮᱠᱟᱛᱮ ᱟᱞᱮᱭᱟᱜ ᱵᱚᱝᱥᱚ ᱦᱚᱸ ᱵᱟᱲᱦᱟᱜᱼᱟ᱾ ᱛᱚᱵᱮ ᱦᱮᱸ, ᱢᱤᱫ ᱫᱤᱱ ᱫᱚ ᱢᱤᱫ ᱥᱟᱹᱫᱷᱩᱭ ᱦᱮᱡ ᱮᱱᱟ, ᱡᱟᱦᱟᱸᱭ ᱫᱚ ᱟᱠᱚ ᱚᱲᱟᱜ ᱛᱮ᱾ ᱛᱚᱵᱮ ᱨᱟᱡᱽᱠᱩᱢᱟᱨ ᱤᱫᱤ ᱠᱟᱛᱮ ᱡᱚᱛᱚ ᱠᱟᱛᱷᱟ ᱠᱤᱱ ᱜᱟᱞᱢᱟᱨᱟᱣ ᱠᱮᱫᱟ᱾ ᱟᱫᱚ ᱨᱟᱡᱟᱭ ᱢᱮᱛᱟᱭ ᱠᱟᱱᱟ ᱥᱟᱹᱫᱷᱩ, ᱤᱧ ᱨᱮᱱ ᱦᱚᱯᱚᱱ ᱨᱟᱡᱽᱠᱩᱢᱟᱨ ᱡᱩᱫᱤ ᱨᱟᱭᱵᱟᱨ ᱠᱟᱛᱮ ᱮᱢ ᱵᱟᱯᱞᱟ ᱦᱚᱪᱚᱭᱮᱭᱟ, ᱛᱚᱵᱮ ᱵᱟᱨ ᱡᱷᱚᱞᱟ ᱥᱚᱱᱟᱧ ᱮᱢᱟᱢᱟ᱾ ᱛᱚᱵᱮ ᱥᱟᱹᱫᱷᱩ ᱫᱚᱭ ᱨᱟᱹᱡᱤᱭᱮᱱᱟ᱾ ᱟᱫᱚ ᱥᱟᱹᱫᱷᱩᱭ ᱢᱮᱱ ᱠᱮᱫᱟ, ᱢᱤᱫᱴᱟᱝ ᱠᱩᱲᱤᱧ ᱫᱤᱥᱟᱹᱭᱮᱫᱮ ᱠᱟᱱᱟ, ᱩᱱᱤ ᱫᱚᱭ ᱢᱤᱫᱴᱟᱝ ᱜᱮᱭᱟ ᱟᱨ ᱟᱹᱰᱤ ᱢᱚᱡᱽ ᱛᱮ ᱚᱲᱟᱜ ᱨᱮᱜᱮ ᱠᱚ ᱫᱚᱦᱚᱭᱮᱭᱟ, ᱚᱲᱟᱜ ᱠᱷᱚᱱ ᱵᱟᱨᱦᱮ ᱫᱚ ᱵᱟᱝ ᱠᱚ ᱩᱰᱩᱠ ᱦᱚᱪᱚᱣᱟᱭᱟ᱾ ᱟᱨ ᱩᱱᱠᱩᱣᱟᱜ ᱚᱲᱟᱜ ᱫᱚ ᱵᱤᱨ ᱵᱷᱤᱛᱨᱤ ᱨᱮ ᱛᱟᱠᱚ, ᱚᱸᱰᱮ ᱫᱚ ᱪᱤᱞᱤ ᱠᱚᱲᱟ ᱦᱚᱸ ᱵᱟᱝ ᱜᱮᱠᱚ ᱪᱟᱞᱟᱜᱼᱟ᱾ ᱟᱫᱚ ᱨᱟᱡᱟᱭ ᱢᱮᱱ ᱠᱮᱫᱟ, ᱦᱮᱸ ᱛᱚᱵᱮ ᱨᱟᱭᱵᱟᱨ ᱢᱮ, ᱟᱨ ᱛᱚᱵᱮ ᱚᱱᱟ ᱞᱟᱦᱟᱨᱮ ᱨᱟᱡᱽᱠᱩᱢᱟᱨ ᱥᱟᱶ ᱜᱟᱞᱢᱟᱨᱟᱣ ᱞᱮᱵᱮᱱ᱾ ᱛᱚᱵᱮ ᱨᱟᱡᱽᱠᱩᱢᱟᱨ ᱥᱟᱶ ᱮ ᱜᱟᱞᱢᱟᱨᱟᱣ ᱠᱮᱫᱟ, ᱢᱮᱛᱟᱭ ᱠᱟᱱᱟᱭ, ᱨᱟᱡᱽᱠᱩᱢᱟᱨ, ᱵᱟᱯᱞᱟᱜ ᱟᱢ? ᱟᱫᱚ ᱨᱟᱡᱽᱠᱩᱢᱟᱨᱮ ᱢᱮᱱ ᱠᱮᱫᱟ, ᱵᱟᱝ, ᱵᱟᱹᱧ ᱵᱟᱯᱞᱟᱜᱼᱟ᱾ ᱟᱫᱚ ᱥᱟᱹᱫᱷᱩᱭ ᱢᱮᱱ ᱠᱮᱫᱟ, ᱚᱱᱠᱟᱱ ᱞᱚᱴᱜᱷᱚᱴ ᱠᱩᱲᱤ ᱫᱚ ᱵᱟᱹᱧ ᱨᱟᱭᱵᱟᱨ ᱟᱢᱟ, ᱟᱢ ᱫᱚ ᱟᱹᱰᱤ ᱱᱟᱯᱟᱭ ᱱᱤᱨᱚᱲ ᱠᱩᱲᱤᱧ ᱨᱟᱭᱵᱟᱨ ᱟᱢᱟ, ᱚᱠᱚᱭ ᱥᱟᱶ ᱦᱚᱸ ᱞᱟᱭ ᱞᱮᱴᱷᱟ ᱞᱚᱴᱜᱷᱚᱴ ᱫᱚ ᱵᱟᱝ ᱢᱮᱱᱟᱭᱟ᱾ ᱩᱱᱠᱩᱣᱟᱜ ᱚᱲᱟᱜ ᱫᱚ ᱵᱤᱨ ᱛᱟᱞᱟ ᱨᱮ ᱛᱟᱠᱚ, ᱩᱱᱤ ᱫᱚ ᱚᱲᱟᱜ ᱠᱷᱚᱱ ᱦᱚᱸ ᱚᱠᱟ ᱛᱮᱦᱚᱸ ᱵᱟᱝ ᱠᱚ ᱪᱟᱞᱟᱣ ᱦᱚᱪᱚᱣᱟᱭᱟ᱾ ᱟᱨ ᱩᱱᱤ ᱫᱚ ᱚᱲᱟᱜ ᱨᱮᱜᱮ ᱠᱚ ᱫᱚᱦᱚᱭᱮᱭᱟ ᱟᱹᱰᱤ ᱡᱚᱜᱟᱣ ᱡᱚᱛᱚᱱ ᱛᱮ, ᱚᱱᱟᱛᱮ ᱩᱱᱤ ᱫᱚ ᱟᱹᱰᱤ ᱱᱤᱨᱚᱲ ᱜᱮᱭᱟᱭ᱾ ᱟᱫᱚ ᱨᱟᱡᱽᱠᱩᱢᱟᱨᱮ ᱢᱮᱱ ᱠᱮᱫᱟ, "ᱴᱷᱤᱠ ᱜᱮᱭᱟ ᱥᱟᱹᱫᱷᱩ ᱵᱟᱵᱟ, ᱡᱩᱫᱤ ᱟᱢ ᱚᱱᱠᱟᱢ ᱢᱮᱱᱮᱫ ᱠᱟᱱ ᱠᱷᱟᱡ ᱵᱟᱯᱞᱟᱜ ᱤᱧ ᱨᱮᱵᱮᱱᱚᱜ ᱠᱟᱱ ᱜᱮᱭᱟ, ᱢᱮᱱᱠᱷᱟᱱ ᱡᱟᱦᱟᱸ ᱱᱚᱣᱟ ᱠᱟᱛᱷᱟ ᱦᱚᱸ ᱟᱢᱟᱜ ᱩᱱᱟᱹᱜ ᱱᱟᱯᱟᱭ ᱥᱟᱺᱦᱤᱡ ᱫᱚ ᱵᱟᱹᱧ ᱯᱟᱹᱛᱭᱟᱹᱣ ᱵᱷᱚᱨᱥᱟᱣᱟᱜ ᱠᱟᱱᱟ᱾" ᱟᱫᱚ ᱥᱟᱹᱫᱷᱩᱭ ᱢᱮᱱ ᱠᱮᱫᱟ, "ᱟᱹᱰᱤ ᱱᱟᱯᱟᱭ ᱟᱨ ᱟᱹᱰᱤ ᱡᱚᱛᱷᱟᱛ ᱜᱤᱧ ᱞᱟᱹᱭᱟᱢ ᱠᱟᱱᱟ ᱤᱧ ᱫᱚ᱾" ᱤᱱᱟᱹ ᱜᱟᱞᱢᱟᱨᱟᱣ ᱠᱟᱛᱮ ᱥᱟᱹᱫᱷᱩ ᱫᱚ ᱚᱲᱟᱜ ᱛᱮᱭ ᱨᱩᱣᱟᱹᱲ ᱮᱱᱟ᱾ ᱟᱫᱚ ᱡᱚᱠᱷᱚᱱ ᱚᱲᱟᱜ ᱛᱮ ᱨᱩᱣᱟᱹᱲᱚᱜ ᱚᱠᱛᱮ ᱜᱮ ᱢᱤᱫ ᱟᱹᱰᱤ ᱱᱟᱯᱟᱭ ᱦᱚᱨ ᱨᱮ ᱢᱚᱡᱽ ᱪᱮᱨᱦᱟ ᱢᱚᱱᱮ ᱨᱮ ᱜᱟᱰᱟᱜ ᱞᱮᱠᱟᱱ ᱠᱩᱲᱤ ᱧᱟᱢ ᱠᱮᱫᱮᱭᱟ᱾ ᱟᱫᱚ ᱩᱱᱤ ᱠᱩᱲᱤ ᱜᱮ ᱠᱩᱞᱤ ᱠᱮᱫᱮᱭᱟ, "ᱚᱠᱟᱢ ᱪᱟᱞᱟᱣ ᱞᱮᱱᱟ ᱥᱟᱹᱫᱷᱩ ᱵᱟᱵᱟ?" ᱟᱫᱚ ᱥᱟᱹᱫᱷᱩᱭ ᱢᱮᱱ ᱠᱮᱫᱟ, "ᱱᱚᱝᱠᱟ ᱦᱚᱱᱠᱟ ᱯᱷᱟᱞᱱᱟ ᱨᱟᱡᱟ ᱴᱷᱮᱱᱤᱧ ᱥᱮᱱ ᱞᱮᱱᱟ᱾" ᱟᱫᱚ ᱛᱚᱠᱷᱚᱱ ᱵᱟᱭ ᱩᱨᱩᱢ ᱤᱫᱤ ᱠᱟᱱᱛᱮ ᱥᱟᱹᱫᱷᱩ ᱫᱚᱭ ᱢᱮᱱ ᱠᱮᱜᱼᱟ, "ᱟᱢ ᱫᱚ ᱚᱠᱚᱭ ᱪᱚᱝ?" ᱟᱫᱚ ᱠᱩᱲᱤᱭ ᱢᱮᱱ ᱠᱮᱫᱟ, "ᱤᱧ ᱫᱚ ᱥᱚᱸᱫᱷᱟᱭᱱᱤ᱾ ᱥᱟᱹᱫᱷᱩ ᱵᱟᱵᱟ, ᱢᱤᱫᱴᱟᱝ ᱠᱟᱛᱷᱟ ᱤᱧ ᱟᱢ ᱴᱷᱮᱱ ᱢᱮᱱ ᱥᱟᱱᱟᱧ ᱠᱟᱱᱟ, ᱵᱟᱹᱲᱤᱡ ᱵᱟᱛᱷᱚᱢ ᱢᱚᱱᱮᱭᱟ?" ᱟᱫᱚ ᱥᱟᱹᱫᱷᱩᱭ ᱢᱮᱱ ᱠᱮᱫᱟ, "ᱦᱮᱸ ᱢᱟ ᱞᱟᱹᱭ ᱢᱮ᱾" ᱟᱫᱚ ᱛᱚᱠᱷᱚᱱ ᱠᱩᱲᱤ ᱫᱚᱭ ᱢᱮᱱ ᱠᱮᱫᱟ, ᱢᱮᱱᱫᱟᱭ, "ᱤᱧ ᱫᱚ ᱟᱢ ᱢᱚᱱᱮ ᱚᱱᱛᱚᱨ ᱠᱷᱚᱱ ᱟᱹᱰᱤ ᱵᱟᱹᱲᱛᱤᱧ ᱠᱩᱥᱤᱭᱟᱢ ᱠᱟᱱᱟ᱾ ᱱᱚᱣᱟ ᱫᱷᱟᱹᱨᱛᱤ ᱨᱮ ᱛᱟᱦᱮᱱ ᱵᱷᱳᱨ ᱟᱢ ᱥᱟᱶᱛᱮ ᱡᱤᱭᱚᱱ ᱠᱷᱟᱸᱰᱟᱣ ᱥᱟᱱᱟᱧ ᱠᱟᱱᱟ᱾" ᱟᱫᱚ ᱥᱟᱹᱫᱷᱩᱭ ᱢᱮᱱ ᱠᱮᱫᱟ, "ᱤᱧ ᱢᱟᱛᱚ ᱥᱟᱹᱫᱷᱩ ᱥᱚᱱᱱᱟᱥᱤ ᱠᱟᱹᱱᱟᱹᱧ, ᱫᱤᱥᱚᱢ ᱦᱚᱲ ᱪᱮᱫ ᱵᱟᱠᱚ ᱢᱤᱛᱟᱹᱧᱟ?" ᱟᱫᱚ ᱥᱚᱸᱫᱷᱟᱭᱱᱤᱭ ᱢᱮᱱ ᱠᱮᱫᱟ, "ᱛᱚᱵᱮ ᱟᱢᱟᱜ ᱢᱚᱱ ᱚᱱᱛᱚᱨ ᱨᱮ ᱡᱟᱭᱜᱟ ᱫᱚ ᱵᱟᱢ ᱤᱢᱟᱹᱧᱟ?" ᱟᱫᱚ ᱥᱟᱹᱫᱷᱩᱭ ᱢᱮᱱ ᱠᱮᱫᱟ, "ᱮᱢ ᱫᱚᱧ ᱮᱢᱟᱢ ᱜᱮᱭᱟ, ᱢᱮᱱᱠᱷᱟᱱ ᱫᱤᱥᱚᱢ ᱦᱚᱲ ᱠᱷᱚᱱ ᱩᱠᱩᱨᱮᱧ ᱫᱚᱦᱚ ᱢᱮᱭᱟ, ᱱᱚᱣᱟ ᱢᱟᱹᱫᱟᱹᱞᱤ ᱨᱮᱧ ᱵᱷᱚᱨᱟᱣ ᱠᱟᱢᱟ, ᱛᱟᱦᱮᱱ ᱜᱮᱭᱟᱢ ᱛᱷᱚ?" ᱟᱫᱚ ᱥᱚᱸᱫᱷᱟᱭᱱᱤᱭ ᱢᱮᱱ ᱠᱮᱫᱟ, "ᱦᱮᱸ, ᱱᱤᱦᱟᱹᱛᱤᱧ ᱛᱟᱦᱮᱱ ᱜᱮᱭᱟ᱾" ᱟᱫᱚ ᱛᱚᱵᱮ ᱢᱟᱹᱫᱟᱹᱞᱤ ᱨᱮᱭ ᱵᱷᱚᱨᱟᱣ ᱠᱮᱫᱮᱭᱟ ᱟᱨ ᱟᱡ ᱴᱷᱮᱱ ᱜᱮᱭ ᱫᱚᱦᱚ ᱠᱮᱫᱮᱭᱟ ᱟᱨ ᱥᱟᱹᱫᱷᱩ ᱫᱚᱭ ᱢᱚᱦᱰᱟᱭᱮᱱᱟ ᱚᱲᱟᱜ ᱥᱮᱱ᱾ ᱟᱫᱚ ᱡᱟᱦᱟᱸ ᱨᱟᱡᱽᱠᱩᱢᱟᱨ ᱨᱟᱭᱵᱟᱨᱟᱭ ᱠᱟᱱ ᱡᱟᱦᱟᱸᱭ ᱠᱩᱲᱤ, ᱩᱱᱤ ᱠᱩᱲᱤᱭᱟᱜ ᱵᱷᱤᱛᱨᱤ ᱠᱟᱛᱷᱟ ᱫᱚ ᱥᱟᱹᱫᱷᱩ ᱦᱚᱸ ᱵᱟᱭ ᱵᱟᱰᱟᱭᱟ᱾ ᱩᱱᱤ ᱠᱩᱲᱤ ᱫᱚ ᱚᱲᱟᱜ ᱠᱷᱚᱱ ᱵᱟᱝ ᱠᱚ ᱩᱰᱩᱠ ᱚᱪᱚᱣᱟᱭ ᱠᱟᱱ ᱛᱟᱦᱮᱸᱫ ᱵᱟᱨᱦᱮ ᱛᱮ᱾ ᱟᱫᱚ ᱩᱱᱠᱩ ᱚᱲᱟᱜ ᱵᱟᱦᱟ ᱵᱟᱜᱽᱣᱟᱱ ᱠᱷᱚᱱ ᱛᱷᱚᱲᱟ ᱯᱟᱥᱮ ᱧᱚᱜ ᱨᱮ ᱵᱚᱞ ᱜᱟᱛᱮᱜ ᱴᱟᱺᱰᱤ ᱛᱟᱦᱮᱸ ᱠᱟᱱᱟ᱾ ᱚᱸᱰᱮ ᱠᱚ ᱜᱟᱛᱮᱜ ᱠᱟᱱ ᱛᱟᱦᱮᱸᱫ ᱠᱚᱲᱟ ᱠᱚ᱾ ᱢᱤᱫ ᱫᱤᱱ ᱫᱚ ᱪᱤᱠᱟ ᱪᱚ ᱵᱚᱞ ᱠᱚ ᱛᱷᱤᱭᱟᱹ ᱠᱮᱫᱮᱭᱟ ᱡᱳᱨ ᱢᱟᱪᱷᱟ, ᱧᱩᱨ ᱮᱱᱟᱭ ᱠᱩᱲᱤ ᱛᱟᱠᱚᱣᱟᱜ ᱵᱟᱦᱟ ᱵᱟᱜᱽᱣᱟᱱ ᱨᱮ᱾ ᱟᱫᱚ ᱩᱱ ᱡᱚᱠᱷᱮᱡ ᱜᱮ ᱪᱤᱠᱟ ᱪᱚᱝ ᱠᱩᱲᱤ ᱪᱚᱴ ᱪᱷᱟᱫᱽ ᱨᱮᱭ ᱫᱮᱡ ᱟᱠᱟᱱ ᱛᱟᱦᱮᱸᱱᱟ᱾ ᱟᱫᱚ ᱵᱚᱞ ᱟᱹᱜᱩ ᱡᱟᱦᱟᱸᱭ ᱠᱚᱲᱟᱭ ᱪᱟᱞᱟᱣ ᱞᱮᱱ ᱟᱨ ᱩᱱᱤ ᱠᱩᱲᱤ ᱛᱟᱹᱠᱤᱱᱟᱜ ᱢᱮᱫ ᱢᱮᱫ ᱛᱟᱹᱠᱤᱡ ᱛᱟᱯᱟᱢᱮᱱᱟ᱾ ᱟᱫᱚ ᱛᱤ ᱛᱤ ᱜᱟᱹᱣᱤᱡ ᱠᱟᱛᱮ ᱜᱟᱯᱟᱞ ᱢᱟᱨᱟᱣ ᱠᱤᱱ ᱮᱦᱚᱵ ᱠᱮᱫᱟ᱾ ᱯᱩᱭᱞᱟᱹ ᱫᱤᱱ ᱨᱚᱯᱚᱲ ᱮᱱ ᱠᱷᱟᱱ ᱫᱚᱥᱟᱨ ᱫᱤᱱ ᱱᱚᱝᱠᱟ ᱜᱮ, ᱱᱚᱝᱠᱟ ᱱᱚᱝᱠᱟ ᱛᱮ ᱠᱩᱲᱤ ᱠᱚᱲᱟᱭ ᱢᱮᱛᱟᱭ ᱠᱟᱱᱟ, "ᱟᱹᱭᱩᱵ ᱧᱩᱦᱩᱢ ᱦᱤᱡᱩᱜ ᱢᱮ ᱟᱞᱮ ᱚᱲᱟᱜ ᱛᱮ᱾" ᱟᱫᱚ ᱛᱚᱵᱮ ᱠᱚᱲᱟ ᱟᱹᱭᱩᱵ ᱧᱩᱦᱩᱢ ᱟᱠᱚ ᱚᱲᱟᱜ ᱛᱮ ᱥᱮᱱᱚᱜᱼᱟ ᱟᱨ ᱠᱩᱲᱤ ᱦᱚᱸ ᱡᱟᱦᱟᱸ ᱡᱟᱱᱞᱟ ᱛᱟᱦᱮᱸ ᱠᱟᱱ, ᱚᱱᱟ ᱡᱟᱱᱞᱟ ᱠᱷᱚᱱ ᱵᱟᱨᱟᱦᱤ ᱯᱷᱮᱰᱟᱭᱟ ᱟᱨ ᱵᱟᱨᱟᱦᱤ ᱛᱮ ᱨᱟᱠᱟᱵ ᱦᱚᱪᱚᱭᱮᱭᱟ ᱟᱭᱟᱜ ᱨᱩᱢ ᱛᱮ᱾ ᱟᱨ ᱨᱩᱢ ᱨᱮ ᱜᱚᱴᱟ ᱧᱤᱫᱟᱹ ᱠᱤᱱ ᱟᱸᱜᱟ ᱠᱮᱫ ᱜᱮ ᱟᱨ ᱥᱮᱛᱟᱜ ᱵᱷᱳᱨ ᱥᱚᱢᱚᱭ ᱫᱚ ᱠᱩᱞ ᱠᱟᱫᱮ ᱜᱮ ᱟᱠᱚ ᱚᱲᱟᱜ ᱛᱮ᱾ ᱱᱚᱣᱟ ᱫᱚ ᱠᱩᱲᱤᱭᱟᱝ ᱵᱷᱤᱛᱨᱤ ᱠᱟᱛᱷᱟ, ᱱᱚᱣᱟ ᱫᱚ ᱥᱟᱹᱫᱷᱩ ᱵᱟᱭ ᱵᱟᱰᱟᱭ ᱠᱟᱱ ᱛᱟᱦᱮᱸᱫ᱾ ᱟᱫᱚ ᱥᱟᱹᱫᱷᱩ ᱨᱟᱭᱵᱟᱨ ᱠᱮᱫᱟ ᱨᱟᱡᱽᱠᱩᱢᱟᱨ ᱟᱨ ᱩᱱᱤ ᱠᱩᱲᱤ ᱵᱟᱯᱞᱟ ᱟᱹᱪᱩ ᱠᱮᱫ ᱠᱤᱱᱟ᱾ ᱢᱮᱱᱠᱷᱟᱱ ᱨᱟᱡᱽᱠᱩᱢᱟᱨ ᱫᱚ ᱵᱷᱚᱨᱥᱟ ᱵᱟᱭ ᱟᱹᱭᱠᱟᱹᱣ ᱞᱮᱫᱟ, ᱵᱤᱰᱟᱹᱣ ᱠᱟᱛᱮᱫ ᱧᱮᱞ ᱢᱚᱱᱮᱭᱟᱫᱮᱭᱟ᱾ ᱟᱫᱚ ᱢᱤᱫ ᱫᱤᱱ ᱱᱟᱹᱭᱦᱟᱹᱨ ᱠᱤᱱ ᱥᱮᱱ ᱮᱱᱟ ᱟᱨ ᱚᱸᱰᱮ ᱱᱟᱯᱟᱭ ᱜᱮᱠᱚ ᱯᱮᱲᱟ ᱠᱮᱫ ᱠᱤᱱᱟ᱾ ᱟᱫᱚ ᱫᱚᱥᱟᱨ ᱦᱤᱞᱳᱜ ᱱᱚᱝᱠᱟ ᱛᱟᱠ ᱯᱟᱲᱟᱣ ᱮᱱᱟ, ᱤᱱᱟᱹ ᱦᱤᱞᱳᱜ ᱱᱟᱹᱭᱦᱟᱹᱨ ᱨᱮᱱ ᱡᱚᱛᱚ ᱦᱚᱲ ᱯᱮᱲᱟᱜ ᱠᱚ ᱥᱮᱱ ᱪᱟᱵᱟᱭᱮᱱᱟ ᱟᱨ ᱨᱟᱡᱽᱠᱩᱢᱟᱨ ᱟᱨ ᱨᱟᱡᱽᱠᱩᱢᱟᱨ ᱟᱡ ᱵᱟᱹᱦᱩ ᱫᱚ ᱚᱲᱟᱜ ᱦᱚᱨᱦᱚ ᱠᱚ ᱢᱮᱛᱟ ᱦᱟᱫ ᱠᱤᱱᱟ᱾ ᱟᱫᱚ ᱚᱲᱟᱜ ᱦᱚᱨᱦᱚ ᱠᱤᱱ ᱛᱟᱦᱮᱸᱭᱮᱱᱟ᱾ ᱨᱟᱡᱽᱠᱩᱢᱟᱨ ᱮ ᱦᱩᱫᱤᱥ ᱠᱮᱫᱟ, ᱛᱤᱦᱤᱧ ᱜᱮ ᱵᱤᱰᱟᱹᱣ ᱨᱮᱭᱟᱝ ᱟᱥᱚᱞ ᱚᱠᱛᱮ ᱫᱚ᱾ ᱟᱫᱚ ᱨᱟᱡᱽᱠᱩᱢᱟᱨ ᱟᱡ ᱵᱟᱹᱦᱩᱭ ᱢᱮᱛᱟᱭ ᱠᱟᱱᱟ, "ᱟᱪᱪᱷᱟ ᱡᱩᱨᱤ, ᱟᱢ ᱫᱚ ᱚᱲᱟᱜ ᱨᱮ ᱛᱟᱦᱮᱸ ᱦᱟᱛᱟᱲᱚᱜ ᱢᱮ, ᱤᱧ ᱫᱚ ᱵᱟᱨᱦᱮ ᱫᱟᱬᱟᱱᱤᱧ ᱪᱟᱞᱟᱜ ᱠᱟᱱᱟ᱾" ᱟᱫᱚ ᱩᱱ ᱡᱚᱠᱷᱚᱡ ᱮ ᱢᱮᱱ ᱠᱮᱫᱟ ᱟᱡ ᱵᱟᱹᱦᱩ, "ᱤᱧ ᱮᱠᱞᱟ ᱜᱮᱢ ᱵᱟᱹᱜᱤ ᱦᱚᱴᱚᱣᱟᱹᱧᱟ? ᱯᱟᱥᱮᱡ ᱚᱠᱚᱭ ᱪᱚᱝ ᱰᱟᱹᱠᱟᱹᱛᱤᱭᱟᱹ ᱠᱚ ᱦᱮᱡ ᱮᱢᱟᱱᱚᱜ?" ᱟᱫᱚ ᱨᱟᱡᱽᱠᱩᱢᱟᱨ ᱮ ᱢᱮᱱ ᱠᱮᱫᱟ, "ᱛᱚᱵᱮ ᱚᱲᱟᱜ ᱨᱮᱧ ᱥᱤᱧ ᱦᱚᱴᱚ ᱠᱟᱢᱟ᱾" ᱟᱫᱚ ᱟᱡ ᱵᱟᱹᱦᱩᱭ ᱢᱮᱱ ᱠᱮᱫᱟ, "ᱦᱮᱸ, ᱛᱚᱵᱮ ᱴᱷᱤᱠ ᱜᱮᱭᱟ᱾" ᱟᱫᱚ ᱨᱟᱡᱽᱠᱩᱢᱟᱨ ᱟᱡ ᱵᱟᱹᱦᱩ ᱚᱲᱟᱜ ᱨᱮ ᱥᱤᱧ ᱦᱚᱴᱚ ᱠᱟᱫᱮᱭᱟ ᱟᱨ ᱨᱟᱡᱽᱠᱩᱢᱟᱨ ᱫᱚ ᱵᱟᱨᱦᱮ ᱢᱮᱱᱛᱮ ᱩᱰᱩᱠ ᱮᱱᱟ, ᱢᱮᱱᱠᱷᱟᱱ ᱵᱟᱦᱨᱮ ᱫᱚ ᱵᱟᱭ ᱥᱮᱱ ᱞᱮᱱᱟ᱾ ᱩᱱᱤ ᱫᱚ ᱟᱠᱚ ᱚᱲᱟᱜ ᱠᱩᱰᱟᱹᱢ ᱵᱟᱦᱟ ᱵᱟᱜᱽᱣᱟᱱ ᱥᱮᱫ ᱨᱮᱭ ᱛᱟᱬᱟᱜ ᱮᱱᱟ᱾ ᱥᱟᱹᱨᱤᱜᱮ ᱢᱤᱫ ᱛᱷᱚᱲᱟ ᱜᱷᱟᱹᱲᱤᱡ ᱵᱟᱫᱽ ᱠᱷᱟᱱ ᱜᱮ ᱧᱮᱞᱮ ᱠᱟᱱᱟ ᱢᱤᱫ ᱠᱚᱲᱟᱭ ᱦᱮᱡ ᱮᱱᱟ ᱚᱲᱟᱜ ᱠᱩᱰᱟᱹᱢ ᱥᱮᱫ ᱟᱨ ᱪᱚᱴ ᱨᱮ ᱡᱟᱦᱟᱸ ᱟᱡ ᱵᱟᱹᱦᱩᱭ ᱥᱤᱧ ᱟᱹᱴᱩ ᱟᱠᱟᱫᱮ ᱛᱟᱦᱮᱸᱫ, ᱩᱱᱤ ᱦᱚᱸ ᱡᱟᱱᱞᱟ ᱠᱷᱚᱡ ᱵᱟᱨᱟᱦᱤ ᱯᱷᱮᱰ ᱟᱫᱮᱭᱟ ᱟᱨ ᱩᱱᱤ ᱠᱚᱲᱟᱭ ᱨᱟᱠᱟᱵ ᱠᱮᱫᱮᱭᱟ ᱪᱚᱴ ᱨᱩᱢ ᱛᱮ᱾ ᱟᱫᱚ ᱨᱟᱡᱽᱠᱩᱢᱟᱨ ᱛᱮᱢᱚᱱ ᱜᱮ ᱚᱱᱟ ᱵᱟᱨᱟᱦᱤ ᱫᱚ ᱟᱹᱰᱤ ᱪᱚᱴ ᱵᱟᱨᱟᱵᱟᱨᱤ ᱞᱮᱠᱟᱨᱮ ᱜᱮᱫ ᱛᱚᱯᱟᱜ ᱠᱮᱫᱟ᱾ ᱤᱱᱟᱹ ᱯᱚᱨ ᱢᱤᱫ ᱜᱷᱟᱹᱲᱤ ᱵᱟᱫᱽ ᱠᱷᱟᱱ ᱜᱮ ᱡᱟᱦᱟᱸᱭ ᱥᱟᱹᱫᱷᱩᱭ ᱨᱟᱭᱵᱟᱨ ᱞᱮᱫ, ᱩᱱᱤ ᱥᱟᱹᱫᱷᱩᱭ ᱦᱮᱡ ᱮᱱᱟ ᱟᱨᱮ ᱦᱚᱦᱚ ᱵᱟᱲᱟ ᱠᱮᱫᱟ, ᱚᱠᱚᱭ ᱦᱚᱸ ᱵᱟᱭ ᱟᱹᱭᱠᱟᱹᱣ ᱞᱮᱫ ᱠᱚᱣᱟ᱾ ᱚᱲᱟᱜ ᱠᱚᱦᱚᱸ ᱥᱤᱧ ᱜᱮ, ᱢᱮᱱᱠᱷᱟᱱ ᱥᱟᱹᱫᱷᱩ ᱫᱚ ᱫᱚᱢᱮ ᱨᱮᱸᱜᱮᱡ ᱟᱠᱟᱫᱮ ᱛᱟᱦᱮᱸᱫ᱾ ᱟᱫᱚ ᱨᱟᱪᱟ ᱨᱮ ᱱᱟᱣᱟ ᱪᱮᱞᱟᱝ ᱛᱟᱦᱮᱸ ᱠᱟᱱᱟ, ᱚᱱᱟ ᱪᱮᱞᱟᱝ ᱨᱮᱜᱮ ᱫᱟᱠᱟ ᱩᱛᱩ ᱠᱮᱫᱟ᱾ ᱮᱱᱛᱮᱫ ᱪᱟᱣᱞᱮ ᱠᱚᱢᱟ ᱟᱡ ᱴᱷᱮᱱ ᱜᱮ, ᱥᱟᱹᱫᱷᱩ ᱛᱷᱚ, ᱚᱱᱟᱛᱮ ᱥᱚᱸᱜᱮ ᱨᱮᱜᱮ ᱪᱟᱣᱞᱮ ᱢᱟ᱾ ᱚᱱᱟᱛᱮ ᱟᱹᱰᱤ ᱞᱚᱜᱚᱱ ᱥᱟᱺᱦᱤᱡ ᱟᱭᱟᱜ ᱢᱚᱱᱮ ᱞᱮᱠᱟᱛᱮ ᱫᱟᱠᱟ ᱩᱛᱩ ᱠᱮᱫᱟ᱾ ᱫᱟᱠᱟ ᱩᱛᱩ ᱠᱟᱛᱮᱫ ᱮᱱᱛᱮᱫ ᱥᱟᱹᱫᱷᱩ ᱢᱟ ᱵᱮᱜᱚᱨ ᱯᱟᱭᱨᱟ ᱠᱟᱛᱮᱫ ᱫᱟᱠᱟ ᱢᱟ ᱵᱟᱝ ᱠᱚ ᱡᱚᱢ᱾ ᱚᱱᱟᱛᱮ ᱩᱱᱤ ᱦᱩᱫᱤᱥ ᱠᱮᱫᱟ, ᱫᱟᱠᱟ ᱫᱚ ᱚᱠᱚᱭᱤᱧ ᱦᱚᱨᱦᱚ ᱦᱚᱪᱚᱭᱮᱭᱟ? ᱟᱫᱚ ᱛᱚᱠᱷᱚᱱ ᱢᱚᱱᱮ ᱨᱮ ᱢᱤᱫ ᱦᱩᱫᱤᱥ ᱜᱟᱰᱟᱣ ᱮᱱᱟ ᱡᱮ ᱱᱤᱛ ᱫᱚ ᱚᱠᱚᱭ ᱦᱚᱸ ᱵᱟᱝ ᱢᱮᱱᱟᱜ ᱠᱚᱣᱟ, ᱚᱠᱚᱭ ᱦᱚᱸ ᱵᱟᱝ ᱠᱚ ᱧᱮᱞᱮᱧ ᱠᱟᱱᱟ᱾ ᱥᱚᱸᱫᱷᱟᱭᱱᱤ ᱜᱮ ᱢᱟᱹᱫᱟᱹᱞᱤ ᱠᱷᱚᱱ ᱩᱰᱩᱠᱮᱭᱟ ᱟᱨ ᱩᱱᱤ ᱜᱮ ᱱᱚᱰᱮᱧ ᱦᱚᱨᱦᱚ ᱦᱚᱪᱚᱭᱮᱭᱟ᱾ ᱛᱚᱵᱮ ᱢᱟᱹᱫᱟᱹᱞᱤ ᱠᱷᱚᱱ ᱥᱚᱸᱫᱷᱟᱭᱱᱤ ᱩᱰᱩᱠ ᱠᱮᱫᱮᱭᱟ ᱟᱨ ᱦᱚᱨᱦᱚ ᱦᱚᱪᱚ ᱠᱮᱫᱮᱭᱟ᱾ ᱢᱮᱛᱟᱭ ᱠᱟᱱᱟᱭ, "ᱛᱟᱦᱮᱸ ᱦᱟᱛᱟᱲᱚᱜ ᱢᱮ, ᱫᱟᱠᱟ ᱦᱚᱨᱦᱚᱭ ᱢᱮ, ᱟᱨ ᱤᱧ ᱫᱚᱧ ᱯᱟᱭᱨᱟ ᱦᱮᱡ ᱞᱮᱱ ᱜᱮ᱾" ᱛᱚᱵᱮ ᱦᱮᱸ, ᱥᱚᱸᱫᱷᱟᱭᱱᱤ ᱦᱚᱸᱭ ᱢᱮᱱ ᱠᱮᱫᱟ, "ᱦᱮᱸ, ᱛᱚᱵᱮ ᱯᱟᱭᱨᱟ ᱦᱤᱡᱩᱜ ᱢᱮ᱾" ᱟᱫᱚ ᱛᱚᱠᱷᱚᱱ ᱯᱟᱭᱨᱟᱜ ᱮ ᱪᱟᱞᱟᱣ ᱮᱱᱟ ᱥᱟᱹᱫᱷᱩ ᱫᱚ, ᱟᱨ ᱤᱱᱟᱹ ᱚᱠᱛᱮ ᱨᱮ ᱥᱚᱸᱫᱷᱟᱭᱱᱤ ᱫᱚ ᱟᱭᱟᱜ ᱥᱩᱫ ᱠᱷᱚᱱ ᱢᱤᱫ ᱠᱚᱲᱟᱭ ᱩᱰᱩᱠ ᱠᱮᱫᱮᱭᱟ ᱟᱨ ᱩᱱᱤ ᱫᱟᱠᱟ ᱩᱛᱩᱭ ᱡᱚᱢ ᱚᱪᱚ ᱠᱮᱫᱮᱭᱟ᱾ ᱟᱨᱦᱚᱸ ᱩᱱᱤ ᱟᱭᱟᱜ ᱥᱩᱫ ᱨᱮᱜᱮ ᱨᱮᱵᱮᱫ ᱠᱟᱫᱮᱭᱟ᱾ ᱛᱚᱵᱮ ᱢᱤᱫ ᱜᱷᱟᱹᱲᱤ ᱵᱟᱫᱽ ᱠᱷᱟᱱ ᱜᱮ ᱥᱟᱹᱫᱷᱩᱭ ᱯᱟᱭᱨᱟ ᱦᱮᱡ ᱮᱱᱟ ᱟᱨ ᱩᱱᱠᱤᱱ ᱥᱚᱸᱫᱷᱟᱭᱱᱤ ᱟᱨ ᱥᱟᱹᱫᱷᱩ ᱛᱟᱹᱠᱤᱱ ᱫᱟᱠᱟ ᱠᱤᱱ ᱡᱚᱢ ᱠᱮᱜᱼᱟ᱾ ᱡᱚᱢ ᱠᱟᱛᱮ ᱡᱚᱛᱚ ᱠᱤᱱ ᱥᱟᱹᱛ ᱮᱱᱟ ᱟᱨ ᱤᱱᱟᱹ ᱠᱟᱛᱮ ᱢᱟᱹᱫᱟᱹᱞᱤ ᱨᱮ ᱟᱨᱦᱚᱸ ᱥᱚᱸᱫᱷᱟᱭᱱᱤ ᱫᱚᱭ ᱯᱷᱚᱨᱦᱟᱣ ᱠᱮᱫᱮᱭᱟ, ᱟᱡ ᱴᱷᱮᱡ ᱮ ᱫᱚᱦᱚ ᱠᱮᱫᱮᱭᱟ᱾ ᱟᱫᱚ ᱨᱟᱡᱽᱠᱩᱢᱟᱨ ᱱᱚᱣᱟ ᱠᱚ ᱜᱷᱚᱴᱚᱱᱟ ᱡᱚᱛᱚ ᱜᱮ ᱧᱮᱞ ᱠᱮᱫᱟ᱾ ᱟᱫᱚ ᱢᱤᱫ ᱜᱷᱟᱹᱲᱤ ᱵᱟᱫᱽ ᱠᱷᱟᱱ ᱜᱮ ᱨᱟᱡᱽᱠᱩᱢᱟᱨ ᱮ ᱩᱰᱩᱠ ᱦᱮᱡ ᱮᱱᱟ ᱚᱲᱟᱜ ᱥᱮᱫ ᱟᱨ ᱥᱟᱹᱫᱷᱩᱭᱮ ᱧᱟᱯᱟᱢ ᱠᱮᱫᱮᱭᱟ ᱟᱨ ᱵᱩᱜᱤ ᱡᱩᱫᱟᱹ ᱠᱤᱱ ᱜᱟᱞᱢᱟᱨᱟᱣ ᱮᱱᱟ᱾ ᱤᱱᱟᱹ ᱛᱟᱭᱚᱢ ᱟᱡ ᱵᱟᱹᱦᱩ ᱦᱚᱸᱭ ᱡᱷᱤᱡ ᱠᱮᱫᱮᱭᱟ᱾ ᱤᱱᱟᱹ ᱯᱚᱨ ᱟᱡ ᱵᱟᱹᱦᱩᱭ ᱢᱮᱛᱟᱭ ᱠᱟᱱᱟ, "ᱱᱚᱜᱼᱚᱭ ᱥᱟᱹᱫᱷᱩ ᱵᱟᱵᱟᱭ ᱦᱮᱡ ᱟᱠᱟᱱᱟ, ᱢᱚᱡᱽ ᱢᱚᱡᱽ ᱫᱟᱠᱟ ᱩᱛᱩᱭ ᱛᱟᱞᱟᱝ ᱢᱮ, ᱟᱨ ᱛᱤᱦᱤᱧ ᱫᱚ 6 ᱯᱚᱭᱮᱱ ᱪᱟᱣᱞᱮᱢ ᱠᱷᱟᱸᱡᱚᱭᱟ᱾" ᱟᱫᱚ ᱤᱱᱟᱹ ᱠᱟᱛᱮᱫ ᱟᱡ ᱵᱟᱹᱦᱩᱭ ᱢᱮᱛᱟᱭ ᱠᱟᱱᱟ, "6 ᱯᱚᱭ ᱫᱚ ᱪᱮᱫᱟᱜ? ᱯᱮ ᱦᱚᱲ ᱜᱮᱛᱚ ᱢᱮᱱᱟᱜ ᱵᱚᱱᱟ᱾" ᱟᱫᱚ ᱛᱚᱠᱷᱚᱱ ᱨᱟᱡᱽᱠᱩᱢᱟᱨᱮ ᱢᱮᱱ ᱠᱮᱫᱟ, "ᱟᱢ ᱫᱚ 6 ᱯᱚᱭ ᱜᱮ ᱛᱤᱦᱤᱧ ᱫᱚ ᱫᱟᱠᱟᱭ ᱢᱮ᱾" ᱛᱚᱵᱮ ᱨᱟᱡᱽᱠᱩᱢᱟᱨᱟᱜ ᱠᱟᱛᱷᱟ ᱵᱟᱝ ᱮᱛᱚᱢ ᱠᱟᱛᱮᱫ ᱩᱱᱤ ᱫᱚ 6 ᱯᱚᱭ ᱜᱮᱭ ᱫᱟᱠᱟ ᱠᱮᱜᱼᱟ᱾ ᱫᱟᱠᱟ ᱠᱟᱛᱮᱫ ᱡᱚᱛᱚ ᱥᱟᱹᱛ ᱮᱱᱟ᱾ ᱤᱱᱟᱹ ᱯᱚᱨ ᱟᱨᱦᱚᱸ ᱨᱟᱡᱽᱠᱩᱢᱟᱨᱮ ᱢᱮᱛᱟᱭ ᱠᱟᱱᱟ, "ᱛᱤᱦᱤᱧ ᱫᱚ ᱪᱷᱚ ᱴᱮᱡ ᱫᱟᱠᱟ ᱞᱩᱭ ᱢᱮ᱾" ᱟᱫᱚ ᱛᱚᱠᱷᱚᱱ ᱟᱡ ᱵᱟᱹᱦᱩ ᱫᱚ ᱵᱩᱡᱽ ᱵᱩᱡᱽ ᱛᱮ ᱛᱷᱟᱠᱟᱣ ᱮᱱᱟ᱾ ᱟᱫᱚ ᱛᱚᱠᱷᱚᱱ ᱚᱱᱟ ᱦᱚᱸᱭ ᱠᱩᱞᱤᱭᱮᱫᱮ ᱠᱟᱱᱟ, "ᱪᱷᱚ ᱴᱮᱱ ᱫᱚ ᱪᱮᱫᱟᱜ ᱤᱧ ᱞᱩᱭᱟ? ᱟᱵᱚ ᱢᱟ ᱯᱮ ᱦᱚᱲ ᱜᱮᱛᱚ ᱢᱮᱱᱟᱜ ᱵᱚᱱᱟ᱾" ᱛᱚᱠᱷᱚᱱ ᱟᱫᱚ ᱨᱟᱡᱽᱠᱩᱢᱟᱨᱮ ᱢᱮᱱ ᱠᱮᱫᱟ, "ᱟᱢ ᱫᱚ ᱪᱷᱚ ᱴᱮᱱ ᱜᱮ ᱞᱩᱭ ᱢᱮ᱾" ᱪᱷᱚ ᱴᱮᱱ ᱜᱮ ᱞᱩ ᱠᱮᱜᱼᱟ᱾ ᱞᱩ ᱯᱚᱨ ᱤᱱᱟᱹ ᱠᱟᱛᱮ ᱟᱫᱚ ᱨᱟᱡᱽᱠᱩᱢᱟᱨ ᱟᱡ ᱵᱟᱹᱦᱩᱭ ᱢᱮᱛᱟᱭ ᱠᱟᱱᱟ, "ᱩᱱᱤ ᱡᱟᱦᱟᱸᱭ ᱚᱲᱟᱜ ᱨᱮ ᱡᱟᱦᱟᱸᱭᱮᱢ ᱩᱠᱩ ᱟᱠᱟᱫᱮ, ᱩᱱᱤ ᱩᱰᱩᱠᱮᱢ ᱫᱩ᱾" ᱟᱫᱚ ᱛᱚᱠᱷᱚᱱ ᱟᱡ ᱵᱟᱹᱦᱩᱭ ᱢᱮᱱ ᱠᱮᱫᱟ, "ᱚᱠᱚᱨ ᱪᱤᱞᱤ ᱚᱲᱟᱜ ᱨᱮᱫᱚ ᱪᱤᱞᱤ ᱦᱚᱸ ᱵᱟᱹᱧ ᱫᱚᱦᱚ ᱟᱠᱟᱫᱮᱭᱟ, ᱵᱟᱹᱧ ᱩᱠᱩ ᱟᱠᱟᱫᱮᱭᱟ᱾" ᱛᱚᱠᱷᱚᱱ ᱟᱫᱚ ᱨᱟᱡᱽᱠᱩᱢᱟᱨᱮ ᱢᱮᱱᱫᱟ, "ᱦᱚᱸᱜᱼᱚᱭ ᱠᱟᱹᱯᱤᱢ ᱧᱮᱞ ᱫᱟ, ᱱᱤᱭᱟᱹ ᱛᱮᱧ ᱢᱟᱜ ᱛᱚᱯᱟᱜ ᱛᱟᱢᱟ ᱱᱤᱛᱚᱜ ᱦᱚᱴᱚᱜ᱾ ᱟᱢ ᱫᱚᱢ ᱩᱰᱩᱠ ᱤᱫᱤ ᱠᱟᱱᱟ ᱥᱮ ᱪᱮᱫ ᱮᱢ ᱢᱮᱱᱫᱟ?" ᱛᱚᱠᱷᱚᱱ ᱵᱚᱛᱚᱨ ᱛᱮ ᱩᱱᱤ ᱦᱚᱸ ᱟᱡ ᱨᱮᱱ ᱥᱮᱫᱟᱭ ᱢᱟᱨᱮ ᱜᱟᱛᱮ ᱛᱟᱭ ᱩᱰᱩᱠ ᱠᱮᱫᱮᱭᱟ᱾ ᱤᱱᱟᱹ ᱯᱚᱨ ᱟᱫᱚ ᱛᱟᱭᱚᱢ ᱛᱮᱫᱚ ᱥᱟᱹᱫᱷᱩᱭ ᱢᱮᱛᱟᱭ ᱠᱟᱱᱟ, "ᱥᱟᱹᱫᱷᱩ ᱢᱟᱦᱟᱥᱚᱭ, ᱟᱢ ᱦᱚᱸ ᱢᱟ ᱱᱤᱛᱚᱜ ᱫᱚ ᱚᱱᱟ ᱢᱩᱫᱟᱹᱞᱤ ᱠᱷᱚᱱ ᱡᱟᱦᱟᱸᱭ ᱠᱩᱲᱤᱢ ᱵᱷᱚᱨᱟᱣ ᱟᱠᱟᱫᱮ, ᱩᱱᱤ ᱩᱰᱩᱠᱮᱢ᱾" ᱟᱫᱚ ᱥᱟᱹᱫᱷᱩᱭ ᱢᱮᱱᱫᱟ, "ᱤᱧ ᱴᱷᱮᱱ ᱫᱚ ᱪᱤᱞᱤ ᱠᱩᱲᱤ ᱦᱚᱸ ᱪᱤᱞᱤ ᱦᱚᱸ ᱵᱟᱝ ᱢᱮᱱᱟᱜ ᱠᱚᱣᱟ, ᱤᱧ ᱢᱟᱛᱚᱧ ᱥᱟᱹᱫᱷᱩ ᱠᱟᱱᱟ᱾" ᱟᱫᱚ ᱛᱚᱠᱷᱚᱱ ᱨᱟᱡᱽᱠᱩᱢᱟᱨᱮ ᱢᱮᱱᱫᱟ, "ᱥᱟᱹᱫᱷᱩ ᱠᱟᱱᱮᱢ ᱟᱨ ᱡᱟᱦᱟᱱ ᱠᱟᱱ, ᱩᱱᱤ ᱢᱩᱫᱟᱹᱞᱤ ᱨᱮ ᱡᱟᱦᱟᱸᱭᱮᱢ ᱵᱷᱚᱨᱟᱣ ᱟᱠᱟᱫᱮ, ᱩᱱᱤ ᱩᱰᱩᱠᱮ ᱛᱟᱢ᱾" ᱟᱫᱚ ᱛᱚᱠᱷᱚᱱ ᱟᱹᱰᱤ ᱨᱟᱸᱜᱟᱣ ᱥᱟᱺᱦᱤᱡ ᱮ ᱵᱮᱸᱜᱮᱫ ᱵᱟᱲᱟᱭᱮᱫ ᱛᱮ ᱩᱱᱤ ᱦᱚᱸ ᱵᱚᱛᱚᱨ ᱜᱮ ᱟᱹᱭᱠᱟᱹᱣ ᱠᱮᱜᱼᱟ ᱥᱟᱹᱫᱷᱩ᱾ ᱩᱱᱤ ᱦᱚᱸ ᱩᱥᱟᱹᱨᱟ ᱛᱮ ᱢᱩᱫᱟᱹᱞᱤ ᱠᱷᱚᱱ ᱥᱚᱸᱫᱷᱟᱭᱱᱤᱭ ᱩᱰᱩᱠ ᱠᱮᱫᱮᱭᱟ᱾ ᱥᱚᱸᱫᱷᱟᱭᱱᱤ ᱩᱰᱩᱠ ᱯᱚᱨ ᱟᱨᱦᱚᱸ ᱥᱚᱸᱫᱷᱟᱭᱱᱤᱭ ᱢᱮᱛᱟᱭ ᱠᱟᱱᱟ, "ᱟᱢ ᱡᱟᱦᱟᱸ ᱥᱩᱫ ᱨᱮᱢ ᱨᱮᱵᱮᱫ ᱟᱠᱟᱫᱮ, ᱩᱱᱤ ᱥᱩᱫ ᱠᱷᱚᱱ ᱞᱚᱜᱚᱱ ᱥᱟᱺᱦᱤᱡ ᱩᱰᱩᱠᱮᱢ, ᱵᱟᱝᱠᱷᱟᱱ ᱱᱤᱭᱟᱹ ᱠᱟᱹᱯᱤ ᱛᱮ ᱟᱢᱜᱤᱧ ᱢᱟᱜ ᱛᱚᱯᱟᱜ ᱛᱟᱢᱟ ᱦᱚᱴᱚᱜ᱾" ᱟᱫᱚ ᱛᱚᱠᱷᱚᱱ ᱩᱱᱤ ᱦᱚᱸ ᱫᱷᱟᱲ ᱯᱷᱟᱲ ᱩᱥᱟᱹᱨᱟ ᱛᱮ ᱵᱚᱛᱚᱨ ᱡᱟᱞᱟ ᱥᱩᱫ ᱠᱷᱚᱱᱮ ᱠᱚᱲᱟᱭ ᱨᱮ ᱩᱰᱩᱠ ᱠᱮᱫᱮ ᱛᱟᱭᱟ᱾ ᱟᱫᱚ ᱛᱚᱠᱷᱚᱱ ᱥᱟᱹᱫᱷᱩᱭ ᱢᱮᱛᱟᱭ ᱠᱟᱱᱟ, "ᱧᱮᱞ ᱠᱮᱫᱟᱢ ᱦᱳ ᱥᱟᱱᱟᱢᱟᱜ ᱞᱤᱞᱟᱹ, ᱪᱮᱫ ᱞᱮᱠᱟ ᱪᱮᱫ ᱞᱮᱠᱟ ᱵᱟᱝ ᱱᱚᱣᱟ ᱫᱷᱟᱹᱨᱛᱤ ᱨᱮ᱾ ᱟᱫᱚ ᱛᱚᱠᱷᱚᱱ ᱥᱟᱹᱫᱷᱩᱭ ᱢᱮᱱ ᱠᱮᱫᱟ, ᱦᱮᱸ ᱦᱳ, ᱴᱷᱤᱠ ᱜᱮ ᱢᱮᱱ ᱮᱫᱟ, ᱦᱚᱸᱜᱼᱚᱭ ᱤᱧ ᱧᱮᱞ ᱠᱮᱫᱟ ᱤᱧᱟᱹᱜ ᱢᱮᱫ ᱛᱮ᱾ ᱟᱫᱚ ᱛᱚᱠᱷᱚᱱ ᱨᱟᱡᱽᱠᱩᱢᱟᱨᱮ ᱢᱮᱱᱫᱟ, ᱤᱧ ᱫᱚ ᱱᱚᱣᱟ ᱛᱮ ᱵᱟᱯᱞᱟᱜ ᱵᱟᱹᱧ ᱢᱮᱱᱮᱫ ᱛᱟᱦᱮᱸᱱᱟ, ᱟᱢ ᱜᱮ ᱤᱧ ᱡᱚᱲᱟᱭᱮᱢ ᱵᱟᱯᱞᱟ ᱦᱚᱪᱚ ᱠᱤᱫᱤᱧ᱾ ᱚᱱᱟ ᱠᱚ ᱢᱮᱱ ᱵᱟᱲᱟ ᱠᱟᱛᱮ ᱡᱚᱛᱚ ᱦᱚᱲ ᱢᱤᱫ ᱛᱮ ᱫᱟᱠᱟ ᱠᱚ ᱡᱚᱢ ᱠᱮᱜᱼᱟ᱾ ᱟᱨ ᱩᱱᱠᱩ ᱥᱮᱫᱟᱭ ᱜᱟᱛᱮ ᱜᱟᱯᱟᱛᱤ ᱫᱚ ᱚᱸᱰᱮ ᱠᱤᱱ ᱵᱟᱹᱜᱤ ᱦᱚᱴᱚᱣᱟᱜ ᱠᱚᱣᱟ ᱟᱨ ᱟᱹᱠᱤᱱ ᱫᱚ ᱚᱲᱟᱜ ᱠᱤᱱ ᱨᱩᱣᱟᱹᱲ ᱮᱱᱟ᱾ ᱛᱚᱵᱮ ᱜᱟᱛᱮ ᱠᱚ, ᱱᱚᱣᱟ ᱠᱟᱹᱦᱱᱤ ᱫᱚ ᱱᱚᱰᱮ ᱜᱮ ᱰᱩᱜᱤᱭᱮᱱᱟ᱾ ᱚᱱᱟᱛᱤᱧ ᱢᱮᱱᱟ ᱜᱟᱛᱮ ᱠᱚ, ᱱᱤᱨᱚᱲ ᱫᱚ ᱚᱠᱚᱭ ᱜᱮ ᱟᱞᱚᱢ ᱢᱮᱛᱟᱭᱟ᱾ ᱟᱥᱚᱜ ᱠᱟᱹᱱᱟᱹᱧ ᱱᱚᱣᱟ ᱠᱟᱹᱦᱱᱤ ᱟᱯᱮ ᱠᱚ ᱱᱟᱯᱟᱭ ᱜᱮᱯᱮ ᱟᱹᱭᱠᱟᱹᱣ ᱠᱮᱜᱼᱟ᱾ ᱛᱚᱵᱮ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ᱾ ᱡᱟᱣᱜᱮ ᱱᱚᱣᱟ ᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱡᱚᱛᱚ ᱠᱚ ᱡᱚᱦᱟᱨ᱾